ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨᱮᱱᱟ᱾ ᱟᱨ ᱛᱮᱦᱮᱧ ᱫᱚ ᱱᱟᱜ ᱟᱞᱵᱚᱢ ᱞᱮ ᱥᱩᱴᱤᱝᱮᱜᱼᱟ, ᱡᱟᱦᱟᱸ ᱱᱚᱣᱟ ᱵᱚᱰᱟᱫᱨᱚ ᱟᱹᱛᱩ ᱨᱮᱜᱮ᱾ ᱱᱚᱣᱟ ᱵᱚᱰᱟᱫᱨᱚ ᱡᱟᱦᱟᱸ ᱦᱩᱰᱤᱧ ᱴᱚᱞᱟ ᱱᱟᱜ ᱠᱚ ᱢᱮᱛᱟᱜᱟᱜ ᱠᱟᱱᱟ ᱜᱟᱰᱟ ᱴᱚᱞᱟ, ᱚᱱᱟ ᱴᱚᱞᱟ ᱨᱮᱜᱮ ᱱᱟᱜ ᱥᱩᱴᱤᱝ ᱞᱮ ᱠᱚᱨᱟᱣᱮᱫᱼᱟ᱾ ᱛᱚ ᱫᱮᱞᱟ ᱵᱚᱱ ᱚᱱᱟ ᱥᱩᱴᱤᱝ ᱨᱮ ᱛᱤᱱᱟᱹᱜ ᱜᱟᱱ ᱠᱚᱲᱟ ᱠᱚ ᱱᱟᱜ ᱠᱚ ᱥᱮᱴᱮᱨ ᱟᱠᱟᱱᱟ, ᱩᱱᱠᱩ ᱠᱚᱦᱚᱧ ᱫᱮᱠᱷᱟᱣ ᱟᱵᱚᱱᱟ ᱟᱨ ᱪᱮᱫ ᱥᱮᱨᱮᱧ ᱠᱚ ᱱᱟᱜ ᱞᱟᱹᱜᱤᱫ ᱞᱮ ᱥᱩᱴᱤᱝᱮᱜᱼᱟ᱾ ᱟᱨ ᱱᱚᱣᱟ ᱥᱩᱴᱤᱝ ᱫᱚ ᱚᱠᱚᱭᱟᱜ ᱤᱭᱩᱴᱩᱵᱽ ᱪᱮᱱᱮᱞ ᱨᱮᱱᱟᱜ ᱱᱚᱣᱟ ᱥᱩᱴᱤᱝ ᱵᱷᱤᱰᱤᱭᱳ ᱫᱚ ᱱᱟᱜ ᱟᱲᱟᱜᱚᱜᱼᱟ, ᱚᱱᱟ ᱠᱚᱦᱚᱸ ᱡᱚᱛᱚ ᱱᱚᱣᱟ ᱵᱞᱚᱜ ᱵᱷᱤᱰᱤᱭᱳ ᱨᱮᱜᱮ ᱱᱟᱜ ᱤᱧ ᱞᱟᱹᱭ ᱟᱵᱚᱱᱟ᱾ ᱫᱮᱞᱟ ᱵᱚᱱ ᱛᱚᱵᱮ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ᱟᱨ ᱱᱚᱰᱮ ᱡᱟᱦᱟᱸᱭ ᱵᱚ ᱧᱮᱞᱮ ᱠᱟᱱᱟ ᱱᱟᱜ, ᱟᱵᱚ ᱥᱩᱨ ᱛᱮᱜᱮ ᱥᱮᱴᱮᱨ ᱮᱱᱟᱭ, ᱱᱩᱭ ᱫᱚ ᱱᱟᱜ ᱰᱟᱭᱨᱮᱠᱴᱚᱨ ᱠᱟᱱᱟᱭ ᱟᱨ ᱢᱤᱫ ᱦᱤᱥᱟᱹᱵ ᱛᱮ ᱠᱮᱢᱨᱟᱢᱮᱱ ᱦᱚᱸ ᱟᱨ ᱮᱰᱤᱴᱤᱝ ᱦᱚᱸ ᱟᱡ ᱜᱮ ᱱᱟᱜ ᱮ ᱠᱚᱨᱟᱣᱟ᱾ ᱛᱚ ᱟᱡᱟᱜ ᱩᱯᱨᱩᱢ ᱜᱮ ᱱᱟᱜ ᱵᱚ ᱠᱩᱞᱤᱭᱮᱭᱟ, ᱚᱠᱚᱭ ᱠᱟᱱᱟᱭ ᱟᱨ ᱚᱲᱟᱜ ᱛᱟᱭ ᱚᱠᱟᱨᱮ᱾ ᱟᱨ ᱟᱹᱰᱤᱜᱟᱱ ᱵᱞᱚᱜ ᱵᱷᱤᱰᱤᱭᱳ ᱠᱚᱨᱮ ᱦᱚᱸ ᱵᱚ ᱧᱮᱞ ᱞᱮᱫᱮ ᱜᱮᱭᱟ, ᱱᱩᱭᱟᱜ ᱢᱟᱱᱮ ᱥᱩᱴᱤᱝ ᱠᱟᱛᱮᱫ ᱡᱟᱦᱟᱸ ᱵᱷᱤᱰᱤᱭᱳ ᱠᱚ ᱟᱲᱟᱜ ᱟᱠᱟᱱᱟ, ᱟᱹᱰᱤ ᱱᱟᱯᱟᱭ ᱵᱷᱟᱭᱨᱟᱞ ᱟᱠᱟᱱᱟ ᱟᱨ ᱡᱚᱛᱚ ᱦᱚᱲ ᱠᱚᱜᱮ ᱟᱹᱰᱤ ᱡᱳᱨ ᱠᱚ ᱠᱩᱥᱤᱭᱟᱠᱟᱜᱼᱟ᱾ ᱛᱚ ᱛᱮᱦᱮᱧ ᱦᱚᱸ ᱱᱟᱜ ᱱᱚᱣᱟ ᱵᱚᱰᱟᱫᱨᱚ ᱦᱩᱰᱤᱧ ᱴᱚᱞᱟ ᱨᱮᱱᱟᱜ ᱡᱟᱦᱟᱸ ᱥᱩᱴᱤᱝ ᱮᱜᱼᱟ ᱞᱮ, ᱱᱚᱣᱟ ᱦᱚᱸ ᱱᱟᱜ ᱟᱹᱰᱤ ᱱᱟᱯᱟᱭ ᱜᱮ ᱱᱟᱜ ᱞᱮ ᱢᱮᱱ ᱦᱚᱪᱚᱭᱮᱜᱼᱟ ᱱᱟᱜ, ᱟᱨ ᱟᱹᱰᱤ ᱵᱮᱥ ᱡᱚᱛᱚ ᱠᱚᱜᱮ ᱱᱟᱜ ᱯᱮ ᱠᱩᱥᱤᱭᱟᱜᱼᱟ᱾ ᱛᱚ ᱫᱮᱞᱟ ᱵᱚᱱ ᱟᱡᱟᱜ ᱩᱯᱨᱩᱢ ᱜᱮᱵᱚ ᱠᱩᱞᱤ ᱧᱚᱜᱮᱭᱟ᱾ ᱜᱚᱢᱠᱮ ᱢᱟ ᱡᱚᱦᱟᱨ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱟᱨ ᱛᱚ ᱛᱮᱦᱮᱧ ᱱᱟᱜ ᱱᱚᱜᱼᱚᱭ ᱥᱩᱴᱤᱝ ᱪᱟᱹᱞᱩᱜ ᱞᱟᱹᱜᱤᱫ ᱱᱟᱜ, ᱱᱤᱛᱚᱜ ᱥᱩᱴᱤᱝ ᱞᱟᱹᱜᱤᱫ ᱱᱟᱜ ᱞᱮ᱾ ᱟᱨ ᱥᱟᱱᱟᱢ ᱠᱚ ᱱᱚᱝᱠᱟ ᱞᱟᱭᱤᱱ ᱨᱮ ᱛᱟᱦᱮᱸ ᱠᱚᱜ ᱢᱟ ᱱᱚᱣᱟ ᱪᱮᱱᱮᱞ ᱨᱮ᱾ ᱟᱨ ᱧᱮᱞ ᱱᱟᱦᱟᱜ ᱵᱚᱱ ᱪᱮᱫ ᱞᱮᱠᱟᱱ ᱥᱮᱨᱮᱧ ᱵᱚᱱ ᱥᱩᱴᱤᱝᱟ, ᱟᱹᱰᱤ ᱵᱷᱟᱹᱜᱤ ᱥᱮᱨᱮᱧ, ᱟᱹᱰᱤ ᱵᱮᱥ, ᱟᱨ ᱠᱩᱥᱤᱭᱟᱜᱼᱟ ᱯᱮ ᱱᱤᱦᱟᱹᱛᱤ᱾ ᱛᱚᱵᱮ ᱠᱷᱟᱱ ᱤᱱᱟᱹᱜ ᱢᱮᱱ ᱠᱟᱛᱮ ᱜᱮ ᱱᱤᱛᱚᱜ ᱥᱩᱴᱤᱝ ᱞᱮ ᱛᱚᱸᱜᱮ ᱫᱚᱦᱚ ᱠᱟᱜᱼᱟ᱾ ᱴᱷᱤᱠ ᱜᱮᱭᱟ ᱛᱚᱵᱮ, ᱫᱮᱞᱟ ᱵᱚᱱ ᱮᱱᱠᱷᱟᱱ ᱟᱨᱦᱚᱸ ᱦᱟᱱᱟ ᱢᱟᱲᱟᱝ ᱥᱮᱫ ᱱᱟᱜ ᱤᱧ ᱫᱮᱠᱷᱟᱣ ᱟᱹᱪᱩᱨᱟᱵᱚᱱ ᱠᱟᱱᱟ ᱱᱟᱜ᱾ ᱟᱨ ᱱᱚᱰᱮ ᱱᱟᱜ ᱧᱮᱞᱮᱫ ᱠᱚᱜᱮᱭᱟ ᱵᱚᱱ, ᱱᱩᱠᱩ ᱟᱵᱚᱨᱮᱱ ᱠᱚᱲᱟ ᱱᱟᱜ ᱱᱩᱠᱩ ᱡᱚᱛᱚ ᱠᱚ ᱥᱟᱡᱟᱣ ᱨᱮᱰᱤ ᱩᱛᱟᱹᱨ ᱟᱠᱟᱱᱟ᱾ ᱟᱨ ᱱᱤᱛᱚᱜ ᱫᱚ ᱥᱩᱴᱤᱝ ᱜᱮ ᱵᱟᱹᱠᱤ ᱦᱮᱱᱟᱜᱼᱟ᱾ ᱛᱚ ᱛᱮᱦᱮᱧ ᱡᱟᱦᱟᱸ ᱱᱚᱣᱟ ᱥᱩᱴᱤᱝ ᱞᱟᱹᱜᱤᱫ ᱵᱚ, ᱛᱚ ᱱᱚᱣᱟ ᱵᱤᱥᱚᱭ ᱛᱮ ᱢᱟ ᱠᱤᱪᱷᱤ ᱵᱟᱨ ᱯᱚᱫ ᱞᱟᱹᱭ ᱧᱚᱜ ᱵᱤᱱ ᱵᱟᱹᱵᱩ ᱠᱚᱲᱟ᱾ ᱪᱮᱥᱴᱟᱭᱟᱵᱚ ᱡᱮᱢᱚᱱ ᱱᱟᱯᱟᱭ ᱛᱮᱜᱮ ᱦᱩᱭᱩᱜ ᱢᱟ, ᱟᱨ ᱡᱟᱦᱟᱸᱭ ᱠᱚ ᱱᱚᱣᱟ ᱪᱮᱱᱮᱞ ᱠᱚᱵᱚᱱ ᱧᱮᱞᱟ ᱩᱱᱠᱩ ᱠᱚ ᱡᱟᱦᱟᱸᱭ ᱞᱟᱭᱤᱠ, ᱥᱮᱭᱟᱨ, ᱥᱟᱵᱥᱠᱨᱟᱭᱤᱵ ᱧᱚᱜ ᱟᱞᱚᱵᱚ ᱦᱤᱲᱤᱧ ᱢᱟ᱾ ᱤᱱᱟᱹ ᱠᱚᱜᱮ ᱟᱯᱮ ᱴᱷᱮᱱ ᱟᱸᱥ ᱞᱮ ᱫᱚᱦᱚᱭᱮᱫᱼᱟ᱾ ᱟᱨ ᱡᱮᱢᱚᱱ ᱡᱟᱦᱟᱸ ᱞᱮ ᱠᱟᱹᱢᱤ ᱠᱟᱱᱟ ᱚᱱᱟ ᱱᱟᱯᱟᱭ ᱛᱮ ᱦᱩᱭ ᱠᱚᱜ ᱢᱟ, ᱡᱚᱛᱚ ᱴᱷᱮᱱ, ᱡᱚᱛᱚ ᱦᱚᱲ ᱠᱚᱛᱮ ᱟᱥᱤᱥ ᱮᱢᱟᱵᱚᱱ ᱯᱮ᱾ ᱤᱱᱟᱹᱜ ᱢᱤᱫ ᱠᱟᱛᱮᱱ ᱜᱮ ᱟᱵᱚ ᱵᱚ ᱛᱮᱦᱮᱧᱟᱜ ᱢᱟᱱᱮ ᱱᱚᱣᱟ ᱥᱩᱴᱤᱝ ᱠᱟᱹᱢᱤ ᱦᱚᱨᱟ ᱫᱚᱵᱚ ᱮᱛᱚᱦᱚᱵ ᱩᱛᱟᱹᱨᱟ ᱵᱟᱪᱮ? ᱦᱚᱸ᱾ ᱛᱚ ᱴᱷᱤᱠ ᱜᱮᱭᱟ᱾ ᱨᱟᱹᱥᱠᱟᱹ ᱨᱟᱹᱥᱠᱤ᱾ ᱦᱳᱭ, ᱦᱳᱭ᱾ ᱛᱤᱱᱟᱹᱜ ᱰᱟᱺᱜᱩᱣᱟᱹ ᱪᱷᱟᱹᱰᱩᱭ ᱪᱚ, ᱵᱟᱯᱮ ᱴᱷᱤᱠᱟᱹ ᱮᱱᱟ ᱥᱟᱸᱜᱟ, ᱵᱟᱯᱮ ᱴᱷᱤᱠᱟᱹ ᱛᱤᱱᱟᱹᱜ ᱮᱱᱟ ᱱᱟᱣᱟ ᱢᱟᱨᱮ ᱪᱚ᱾ ᱵᱟᱯᱮ ᱴᱷᱤᱠᱟᱹ ᱮᱱᱟ ᱥᱟᱸᱜᱟ, ᱵᱟᱯᱮ ᱴᱷᱤᱠᱟᱹ ᱛᱤᱱᱟᱹᱜ ᱮᱱᱟ ᱱᱟᱣᱟ ᱢᱟᱨᱮ ᱪᱚ᱾ ᱛᱤᱱᱟᱹᱜ ᱰᱟᱺᱜᱩᱣᱟᱹ ᱪᱷᱟᱹᱰᱩᱭ ᱪᱚ, ᱟᱠᱷᱲᱟ ᱥᱟᱨᱮ ᱫᱚᱝ ᱯᱮ ᱮᱱᱮᱡ, ᱛᱤᱱᱟᱹᱜ ᱰᱟᱺᱜᱩᱣᱟᱹ ᱪᱷᱟᱹᱰᱩᱭ ᱪᱚ, ᱵᱟᱯᱮ ᱴᱷᱤᱠᱟᱹ ᱮᱱᱟ ᱥᱟᱸᱜᱟ, ᱵᱟᱯᱮ ᱴᱷᱤᱠᱟᱹ ᱛᱤᱱᱟᱹᱜ ᱮᱱᱟ ᱱᱟᱣᱟ ᱢᱟᱨᱮ ᱪᱚ᱾ ᱵᱟᱯᱮ ᱴᱷᱤᱠᱟᱹ ᱮᱱᱟ ᱥᱟᱸᱜᱟᱛ, ᱵᱟᱯᱮ ᱴᱷᱤᱠᱟᱹ ᱛᱤᱱᱟᱹᱜ ᱮᱱᱟ ᱱᱟᱣᱟ ᱢᱟᱨᱮ ᱪᱚ᱾ ᱜᱟᱛᱮ ᱠᱚ, ᱱᱤᱛᱚᱜ ᱱᱚᱣᱟ ᱡᱟᱦᱟᱱᱟᱜ ᱥᱮᱨᱮᱧ ᱞᱮ ᱥᱩᱴᱤᱝᱮᱜᱼᱟ, ᱱᱚᱣᱟ ᱫᱚ ᱫᱚᱝ ᱥᱮᱨᱮᱧ ᱠᱟᱱᱟ ᱱᱟᱜ᱾ ᱟᱨ ᱠᱮᱢᱨᱟᱢᱮᱱ ᱞᱮᱠᱟᱛᱮ ᱱᱟᱜ ᱦᱮᱱᱟᱜ ᱠᱤᱱᱟ, ᱩᱱᱠᱤᱱᱟᱜ ᱯᱚᱨᱤᱪᱚᱭ ᱦᱚᱧ ᱮᱢ ᱧᱚᱜᱟ ᱛᱟᱵᱚᱱ ᱤᱧ ᱜᱮ᱾ ᱦᱮᱱᱟᱜ ᱠᱤᱱᱟ ᱛᱮᱦᱮᱧ ᱨᱤᱱ ᱠᱮᱢᱨᱟᱢᱮᱱ ᱞᱮᱠᱟᱛᱮ ᱱᱟᱨᱟᱭᱚᱱ ᱥᱚᱨᱮᱱ, ᱥᱟᱶᱛᱮ ᱨᱚᱜᱷᱩᱱᱟᱛᱷ ᱦᱮᱢᱵᱨᱚᱢ, ᱟᱨ ᱥᱟᱶᱛᱮ ᱱᱚᱛᱮ ᱨᱮ ᱦᱮᱱᱟᱜ ᱠᱚᱣᱟ ᱨᱟᱵᱚᱱ ᱢᱟᱨᱰᱤ, ᱟᱨ ᱥᱟᱶᱛᱮ ᱦᱮᱱᱟᱜ ᱠᱤᱱᱟ ᱵᱷᱩᱡᱩᱨᱟᱢ ᱢᱩᱨᱢᱩ᱾ ᱛᱚ ᱟᱨ ᱤᱧ ᱢᱟ ᱱᱟᱜ ᱵᱚ ᱴᱷᱤᱠᱟᱹ ᱟᱠᱟᱫᱤᱧ ᱜᱮᱭᱟ ᱥᱟᱱᱟᱢ ᱠᱚᱜᱮ᱾ ᱛᱚ ᱤᱧ ᱫᱚ ᱱᱟᱜ ᱧᱩᱛᱩᱢ ᱠᱚᱫᱚ ᱵᱟᱹᱧ ᱞᱟᱹᱭᱚᱜ ᱠᱟᱱᱟ᱾ ᱛᱚ ᱡᱚᱛᱚ ᱫᱤᱱ ᱱᱚᱣᱟ ᱵᱞᱚᱜ ᱵᱷᱤᱰᱤᱭᱳ ᱠᱚᱨᱮ ᱦᱚᱸ ᱱᱟᱜ ᱤᱧ ᱫᱚᱯᱮ ᱧᱮᱞ ᱟᱠᱟᱫᱤᱧ ᱜᱮᱭᱟ, ᱟᱨ ᱧᱩᱛᱩᱢ ᱦᱚᱸ ᱱᱟᱜ ᱯᱩᱭᱞᱩ ᱨᱮ ᱵᱞᱚᱜ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱜᱮᱭᱟ᱾ ᱛᱚ ᱫᱮᱞᱟ ᱵᱚᱱ, ᱱᱚᱣᱟ ᱫᱚᱝ ᱥᱮᱨᱮᱧ ᱫᱚ ᱱᱟᱜ ᱟᱹᱰᱤ ᱱᱟᱯᱟᱭᱟ ᱟᱨ ᱡᱚᱛᱚ ᱠᱚᱜᱮ ᱯᱮ ᱠᱩᱥᱤᱭᱟᱜᱼᱟ᱾ ᱛᱚ ᱜᱟᱛᱮ ᱠᱚ, ᱱᱚᱣᱟ ᱫᱚᱝ ᱥᱮᱨᱮᱧ ᱡᱟᱦᱟᱱᱟᱜ ᱟᱞᱵᱚᱢ, ᱱᱚᱣᱟ ᱫᱚ ᱥᱩᱴᱤᱝ ᱠᱚᱫᱚ ᱪᱟᱵᱟ ᱩᱛᱟᱹᱨ ᱜᱚᱫ ᱟᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱢᱟ ᱥᱟᱱᱟᱢ ᱠᱚ ᱡᱚᱦᱟᱨ᱾